ᱥᱟᱱᱟᱢ ᱠᱷᱚᱱᱟᱜ ᱢᱟᱲᱟᱝ ᱛᱮ ᱱᱚᱣᱟ ᱥᱟᱶᱛᱟ ᱛᱟᱨᱟᱥ ᱚᱯᱷᱤᱥᱤᱭᱟᱞ ᱤᱭᱩᱴᱤᱭᱩᱵ ᱪᱮᱱᱮᱞ ᱨᱮ ᱥᱟᱱᱟᱢ ᱠᱚᱣᱟᱜ ᱜᱮ ᱥᱟᱹᱜᱩᱱ ᱟᱛᱟᱝ ᱫᱟᱨᱟᱢ ᱛᱟᱦᱮᱱ ᱠᱟᱱᱟ᱾ ᱢᱟᱨᱟᱝ ᱠᱚᱫᱚ ᱤᱧᱟᱹᱜ ᱥᱤᱵᱤᱞ ᱜᱚᱰ ᱡᱚᱦᱟᱨ ᱟᱨ ᱦᱩᱰᱤᱧ ᱠᱚᱫᱚ ᱫᱩᱞᱟᱹᱲ ᱛᱷᱩᱢᱤᱧ ᱪᱟᱞ ᱟᱵᱚᱱ ᱠᱟᱱᱟ᱾ ᱟᱫᱚ ᱱᱚᱜᱼᱚᱭ ᱛᱮᱦᱮᱧ ᱦᱚᱸ ᱟᱨ ᱢᱤᱫ ᱱᱟᱣᱟ ᱵᱷᱤᱰᱤᱭᱳ ᱟᱹᱜᱩ ᱠᱟᱛᱮ ᱜᱤᱧ ᱦᱮᱡ ᱟᱠᱟᱱ ᱛᱟᱵᱚᱱᱟ᱾ ᱟᱫᱚ ᱱᱚᱜᱼᱚᱭ ᱞᱟᱜᱟᱛᱟᱨ ᱜᱮ ᱟᱵᱚᱣᱟᱜ ᱫᱷᱟᱹᱨᱛᱤ ᱚᱠᱟ ᱞᱮᱠᱟ ᱵᱷᱟᱵᱽᱛᱮ ᱵᱮᱱᱟᱣ ᱟᱠᱟᱱᱟ, ᱚᱱᱟ ᱨᱮᱱᱟᱜ ᱜᱤᱧ ᱛᱷᱩᱛᱤ ᱤᱫᱤᱭᱟᱵᱚᱱ ᱠᱟᱱᱟ ᱵᱤᱱᱛᱤ ᱵᱟᱠᱷᱮᱲ ᱥᱮᱨᱮᱧ ᱛᱟᱞᱟᱛᱮ᱾ ᱢᱟ ᱮᱱᱠᱷᱟᱱ ᱱᱚᱣᱟ ᱢᱟᱲᱟᱝ ᱛᱮᱫᱚ ᱠᱤᱪᱩᱣᱟᱹ ᱨᱟᱡᱟᱜ ᱠᱟᱛᱷᱟ ᱜᱤᱧ ᱟᱸᱡᱚᱢᱟᱫ ᱵᱚᱱ ᱛᱟᱦᱮᱸᱫ᱾ ᱛᱮᱦᱮᱧ ᱫᱚ ᱦᱚᱨᱚ ᱨᱟᱡᱟᱜ ᱠᱟᱛᱷᱟ ᱜᱤᱧ ᱟᱸᱡᱚᱢ ᱟᱵᱚᱱ ᱠᱟᱱᱟ ᱛᱷᱩᱛᱤ ᱥᱮᱨᱮᱧ ᱥᱟᱞᱟᱜ ᱛᱮ᱾ ᱢᱟ ᱮᱱᱠᱷᱟᱱ ᱢᱩᱪᱟᱹᱫ ᱦᱟᱹᱵᱤᱡ ᱥᱟᱱᱟᱢ ᱠᱚᱜᱮ ᱵᱚᱱ ᱟᱸᱡᱚᱢ ᱥᱟᱭ ᱠᱟᱜ ᱢᱟ᱾ ᱦᱚᱨᱚ ᱨᱟᱡᱽ᱾ ᱠᱤᱪᱩᱣᱟᱹ ᱨᱟᱡᱟᱜ ᱯᱚᱨᱟᱢᱮᱥ ᱟᱸᱡᱚᱢ ᱠᱟᱛᱮ ᱞᱤᱴᱟᱹ ᱦᱟᱜ ᱢᱚᱱᱮᱨᱮ ᱟᱹᱰᱤ ᱨᱟᱹᱥᱠᱟᱹ ᱡᱟᱱᱟᱢ ᱮᱱᱟ᱾ ᱩᱱᱨᱮ ᱟᱫᱚ ᱞᱤᱴᱟᱹ ᱩᱱᱤ ᱦᱚᱨᱚ ᱨᱟᱡᱮ ᱟᱹᱜᱩᱭᱮ ᱞᱟᱹᱜᱤᱫ ᱛᱚᱲᱮ ᱥᱩᱛᱟᱹᱢ ᱛᱮ ᱠᱷᱚᱵᱚᱨᱮ ᱠᱩᱞ ᱠᱮᱫᱟ᱾ ᱚᱱᱟ ᱠᱷᱚᱵᱚᱨ ᱧᱟᱢ ᱠᱟᱛᱮ ᱚᱜᱚᱢ ᱫᱚᱨᱭᱟ ᱛᱟᱞᱟ ᱠᱷᱚᱱ ᱦᱤᱨᱳ ᱦᱚᱪᱚ ᱦᱚᱨᱚ ᱨᱟᱡᱮ ᱦᱮᱡ ᱦᱟᱹᱡᱤᱨ ᱮᱱᱟ᱾ ᱦᱚᱨᱚ ᱨᱟᱡᱽ ᱚᱠᱚᱭ ᱵᱚᱱ ᱢᱮᱛᱟᱭ ᱠᱟᱱᱟ? ᱵᱟᱝᱢᱟ ᱞᱤᱴᱟᱹ ᱚᱠᱟᱭ ᱢᱚᱱᱮ ᱞᱮᱫᱟ, ᱱᱤᱛᱚᱜ ᱱᱚᱣᱟ ᱨᱮᱭᱟᱜ ᱦᱚᱨ ᱰᱟᱦᱟᱨ ᱦᱩᱭᱮᱱᱟ, ᱚᱱᱟᱜᱮ ᱦᱚᱨᱚ ᱨᱟᱡᱽ ᱫᱚᱠᱚ ᱧᱩᱢ ᱟᱫᱟ᱾ ᱢᱟ ᱮᱱᱠᱷᱟᱱ ᱵᱟᱯᱞᱟ ᱰᱟᱹᱨ ᱥᱮᱨᱮᱧ ᱵᱚᱱ ᱟᱸᱡᱚᱢ ᱠᱟᱜ ᱜᱮ᱾ ᱥᱩᱜᱮ ᱥᱟᱨᱚ ᱛᱟᱦᱮ ᱵᱟᱹᱭᱥᱟᱹ ᱢᱟᱱᱩᱥᱟ ᱢᱟᱱᱣᱟ ᱡᱮ᱾ ᱥᱩᱜᱮ ᱥᱟᱨᱚ ᱛᱟᱦᱮ ᱵᱟᱹᱭᱥᱟᱹ ᱢᱟᱱᱩᱥᱟ ᱢᱟᱱᱣᱟ ᱡᱮ᱾ ᱥᱩᱜᱮ ᱥᱟᱨᱚ ᱛᱟᱦᱮ ᱵᱟᱹᱭᱥᱟᱹ ᱢᱟᱱᱩᱥᱟ ᱢᱟᱱᱣᱟ ᱡᱮ᱾ ᱱᱚᱣᱟ ᱥᱮᱨᱮᱧ ᱨᱮᱭᱟᱜ ᱵᱷᱮᱫ ᱞᱤᱴᱟᱹ ᱟᱨ ᱠᱤᱪᱩᱣᱟᱹ ᱨᱟᱡᱟᱜ ᱯᱚᱨᱟᱢᱮᱥ ᱜᱟᱞᱢᱟᱨᱟᱣ ᱛᱮ ᱡᱷᱚᱛᱚ ᱠᱷᱟᱸᱪ ᱠᱤᱱ ᱢᱮᱴᱟᱣ ᱠᱮᱫᱟ᱾ ᱟᱨ ᱚᱱᱟ ᱯᱚᱨᱟᱢᱮᱥ ᱢᱟᱹᱯᱤᱠ ᱩᱱᱤ ᱦᱚᱨᱚ ᱨᱟᱡᱽ ᱫᱚ ᱞᱤᱴᱟᱹ ᱯᱩᱱ ᱠᱟᱴᱟ ᱨᱮ ᱯᱩᱱᱭᱟ ᱥᱚᱱᱟ ᱠᱷᱩᱱᱴᱤ ᱵᱤᱫ ᱠᱟᱛᱮ ᱚᱱᱟ ᱠᱷᱩᱱᱴᱤ ᱨᱮ ᱥᱤᱠᱲᱤ ᱛᱮ ᱯᱟᱹᱥᱤ ᱠᱟᱛᱮ ᱠᱟᱴᱟ ᱡᱷᱚᱛᱚ ᱠᱚ ᱯᱟᱹᱥᱤ ᱠᱮᱫᱮᱭᱟ᱾ ᱩᱱᱨᱮ ᱦᱚᱨᱚᱭ ᱢᱮᱱ ᱞᱮᱫᱟ, "ᱮ ᱯᱨᱚᱵᱷᱩ, ᱤᱧ ᱢᱟᱢ ᱯᱟᱹᱥᱤ ᱠᱤᱫᱤᱧᱟ, ᱤᱧᱟᱹᱜ ᱡᱤᱣᱤ ᱫᱚ ᱪᱤᱠᱟᱹᱛᱮ ᱛᱟᱦᱮᱱᱟ?" ᱟᱫᱚ ᱴᱷᱟᱹᱠᱩᱨᱮ ᱢᱮᱱ ᱠᱮᱫᱟ, "ᱮᱭᱟ, ᱯᱩᱱ ᱠᱚᱬ ᱨᱮ ᱯᱩᱱᱭᱟ ᱱᱟᱞᱟ ᱢᱮᱱᱟᱜᱼᱟ᱾ ᱱᱚᱣᱟ ᱢᱚᱧᱪᱚ ᱨᱮ ᱛᱟᱦᱮᱱ ᱢᱟᱱᱣᱟ ᱚᱠᱚᱭ ᱚᱠᱟ ᱠᱚ ᱡᱚᱢᱟ, ᱚᱱᱟ ᱦᱚᱸ ᱟᱢ ᱦᱚᱸ ᱯᱩᱱ ᱠᱚᱬ ᱥᱮᱫ ᱠᱷᱚᱱ ᱜᱮ ᱦᱮᱡ ᱥᱮᱴᱮᱨᱟᱢᱟ᱾" ᱚᱱᱟ ᱨᱚᱯᱚᱲ ᱠᱟᱛᱮ ᱠᱟᱪᱷᱤᱢ ᱨᱟᱡᱟ ᱴᱷᱟᱹᱠᱩᱨ ᱴᱷᱮᱱ ᱥᱟᱱᱟᱢ ᱦᱟᱵ ᱵᱷᱟᱵ ᱞᱟᱫᱮ ᱠᱟᱛᱮ ᱟᱵᱚᱱ ᱠᱷᱟᱹᱛᱤᱨ ᱛᱮ ᱫᱷᱟᱹᱨᱛᱤ ᱜᱩᱜᱩ ᱫᱟᱭᱵᱷᱟᱨᱮ ᱦᱟᱛᱟᱣ ᱠᱮᱫᱟ᱾ ᱚᱱᱟᱛᱮ ᱢᱟᱱᱣᱟ ᱦᱚᱯᱚᱱ ᱡᱟᱦᱟᱱᱟᱜ ᱠᱚ ᱡᱚᱢᱟ ᱢᱟᱲᱟᱝ ᱛᱮ ᱩᱱᱤ ᱠᱟᱪᱷᱤᱢ ᱨᱟᱡᱽ ᱞᱟᱹᱜᱤᱫ ᱠᱟᱹᱴᱤᱡ ᱠᱚ ᱜᱤᱰᱤᱭᱟ᱾ ᱟᱵᱚ ᱱᱚᱣᱟ ᱚᱛ ᱨᱮ ᱚᱠᱟ ᱵᱚᱱ ᱜᱤᱰᱤᱭᱟ, ᱚᱱᱟᱜᱮ ᱩᱱᱤ ᱯᱩᱱ ᱥᱮᱫ ᱠᱷᱚᱱ ᱯᱩᱱᱭᱟ ᱱᱟᱞᱟᱛᱮ ᱢᱚᱪᱟ ᱴᱷᱮᱱ ᱥᱮᱱ ᱟᱭᱟ᱾ ᱠᱤᱪᱩᱣᱟᱹ ᱨᱟᱡᱽ ᱠᱟᱪᱷᱤᱢ ᱨᱟᱡᱽ ᱯᱟᱹᱥᱤ ᱠᱟᱛᱮ ᱞᱤᱴᱟᱹ ᱟᱨᱦᱚᱸ ᱠᱤᱪᱩᱣᱟᱹ ᱨᱟᱡᱽ ᱮ ᱱᱮᱣᱛᱟ ᱠᱮᱫᱮᱭᱟ᱾ ᱩᱱᱨᱮ ᱠᱤᱪᱩᱣᱟᱹ ᱨᱟᱡᱽ ᱞᱤᱴᱟᱹ ᱴᱷᱮᱱ ᱥᱮᱴᱮᱨ ᱠᱟᱛᱮ ᱧᱮᱞᱮ ᱫᱚᱭ ᱥᱟᱹᱨᱤ ᱥᱟᱹᱨᱤ ᱠᱟᱪᱷᱤᱢ ᱨᱟᱡᱟ ᱠᱚ ᱯᱟᱹᱥᱤ ᱟᱠᱟᱫᱮᱭᱟ᱾ ᱩᱱᱨᱮ ᱩᱱᱤ ᱞᱮᱸᱰᱮᱫ ᱯᱟᱛᱟᱞᱯᱩᱨᱤ ᱨᱮᱭᱟᱜ ᱦᱟᱥᱟ ᱨᱮ ᱜᱮᱨ ᱠᱟᱛᱮ ᱞᱮᱞᱮᱸᱜᱮᱫ ᱦᱚᱲᱢᱚ ᱠᱷᱚᱞ ᱛᱮ ᱡᱮᱵᱮᱫ ᱯᱟᱨᱚᱢ ᱠᱟᱛᱮ ᱦᱚᱨᱚ ᱪᱮᱛᱟᱱ ᱥᱚᱱᱟ ᱛᱷᱟᱹᱨᱤ ᱨᱮ ᱪᱤᱰᱤᱨ ᱡᱟᱣᱨᱟ ᱠᱮᱫᱟᱭ᱾ ᱱᱚᱝᱠᱟ ᱠᱟᱛᱮ ᱠᱤᱪᱩᱣᱟᱹ ᱨᱟᱡᱟ ᱚᱱᱟ ᱥᱚᱱᱟ ᱛᱷᱟᱹᱨᱤ ᱯᱮᱨᱮᱡ ᱠᱮᱫᱟᱭ᱾ ᱚᱱᱟᱭ ᱯᱮᱨᱮᱡ ᱠᱮᱫ ᱠᱷᱟᱱ ᱴᱷᱟᱹᱠᱩᱨ ᱟᱹᱰᱤᱭ ᱨᱟᱹᱥᱠᱟᱹᱭᱮᱱᱟ᱾ ᱟᱨ ᱩᱱᱤ ᱠᱤᱪᱩᱣᱟᱹ ᱨᱟᱡᱽ ᱫᱚ ᱚᱢᱚᱨ ᱵᱚᱨᱮ ᱮᱢᱟᱫᱮᱭᱟ᱾ ᱚᱱᱟᱛᱮ ᱱᱤᱛ ᱨᱮᱦᱚᱸ ᱞᱮᱸᱰᱮᱫ ᱫᱚ ᱦᱚᱲᱢᱚ ᱠᱚ ᱯᱟᱞᱴᱟᱜᱼᱟ ᱟᱨ ᱚᱛ ᱨᱮᱜᱮ ᱥᱚᱸᱜᱮ ᱥᱚᱸᱜᱮ ᱛᱮᱠᱚ ᱡᱟᱱᱟᱢ ᱨᱩᱣᱟᱹᱲᱚᱜᱼᱟ᱾ ᱢᱟ ᱮᱱᱠᱷᱟᱱ ᱵᱚᱭᱦᱟ, ᱛᱮᱦᱮᱧᱟᱜ ᱛᱷᱩᱛᱤ ᱫᱚ ᱥᱮ ᱵᱤᱱᱛᱤ ᱥᱮᱨᱮᱧ ᱠᱟᱛᱷᱟ ᱫᱚ ᱱᱚᱰᱮ ᱦᱟᱹᱵᱤᱡ ᱜᱤᱧ ᱢᱩᱪᱟᱹᱫ ᱠᱮᱫ ᱛᱟᱵᱚᱱᱟ᱾ ᱢᱟ ᱫᱚᱦᱲᱟ ᱛᱮ ᱥᱟᱱᱟᱢ ᱠᱚᱜᱮ ᱥᱤᱵᱤᱞ ᱜᱚᱰ ᱡᱚᱦᱟᱨ ᱟᱨ ᱫᱩᱞᱟᱹᱲ ᱛᱷᱩᱢᱤᱧ ᱪᱟᱞ ᱟᱵᱚᱱ ᱠᱟᱱᱟ᱾ ᱢᱟ ᱮᱱᱠᱷᱟᱱ ᱥᱟᱱᱟᱢ ᱠᱚᱜᱮ ᱠᱩᱥᱤ ᱟᱨ ᱨᱟᱹᱥᱠᱟᱹ ᱨᱮᱵᱚᱱ ᱛᱟᱦᱮᱸ ᱠᱚᱜ ᱢᱟ᱾